ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱤᱧ ᱫᱩᱠᱷᱤᱥᱟᱢ ᱢᱩᱨᱢᱩ ᱟᱹᱰᱤ ᱫᱤᱱ ᱠᱷᱚᱱᱟᱜ ᱥᱟᱶᱛᱟ ᱥᱟᱜᱟᱲ ᱤᱭᱩᱴᱩᱵᱽ ᱪᱮᱱᱮᱞ ᱨᱮ ᱵᱷᱤᱰᱤᱭᱳ ᱟᱲᱟᱜ ᱤᱧ ᱵᱟᱹᱜᱤ ᱞᱮᱫᱼᱟ, ᱢᱮᱱᱠᱷᱟᱱ ᱚᱱᱠᱟᱜᱮ ᱚᱲᱟᱜ ᱠᱚᱨᱮᱱᱟᱜ ᱚᱥᱩᱵᱤᱫᱷᱟ ᱛᱟᱦᱮᱸ ᱠᱟᱱᱟ ᱟᱨ ᱟᱹᱞᱤᱧᱟᱜ ᱦᱚᱸ ᱢᱤᱫᱴᱟᱝ ᱮᱠᱷᱚᱱ ᱤᱫᱤ ᱠᱟᱛᱮᱫ ᱛᱮ ᱟᱹᱞᱤᱧ ᱥᱟᱶᱛᱟ ᱥᱟᱜᱟᱲ ᱤᱭᱩᱴᱩᱵᱽ ᱪᱮᱱᱮᱞ ᱨᱮ, ᱟᱵᱚᱣᱟᱜ ᱥᱳᱥᱟᱞ ᱢᱤᱰᱤᱭᱟ ᱨᱮ ᱵᱟᱹᱞᱤᱧ ᱫᱮᱠᱷᱟᱜ ᱠᱟᱱ ᱛᱟᱦᱮᱸᱫ᱾ ᱢᱮᱱᱠᱷᱟᱱ ᱟᱹᱰᱤ ᱫᱤᱱ ᱯᱚᱨᱮ ᱱᱚᱜᱼᱚᱭ ᱱᱟᱦᱟᱜ ᱠᱚ ᱢᱮᱱᱟ, ᱢᱟᱨᱮᱱᱟᱜ ᱠᱚᱫᱚ ᱢᱟᱡᱟᱣ ᱠᱟᱛᱮᱫ ᱱᱟᱣᱟᱱᱟᱜ ᱜᱮᱵᱚ, ᱱᱟᱣᱟ ᱥᱟᱜᱮᱱ ᱥᱟᱠᱟᱢ ᱵᱚ ᱥᱟᱡᱟᱣᱟ, ᱚᱱᱠᱟᱱ ᱞᱮᱠᱟᱱ ᱠᱟᱛᱷᱟ ᱠᱟᱱᱟ᱾ ᱱᱚᱜᱼᱚᱭ ᱱᱟᱦᱟᱜ 2024 ᱢᱮᱱᱫᱚ 2024 ᱯᱟᱨᱚᱢ ᱪᱟᱵᱟᱜ ᱠᱟᱱᱟ ᱱᱟᱦᱟᱜ᱾ ᱱᱚᱜᱼᱚᱭ ᱯᱩᱥ ᱵᱚᱸᱜᱟᱭ ᱵᱚᱞᱚᱭᱮᱱ ᱜᱮᱭᱟ᱾ ᱯᱩᱥ ᱵᱚᱸᱜᱟ ᱯᱟᱨᱚᱢᱮᱱ ᱠᱷᱟᱱ ᱜᱮ ᱱᱟᱦᱟᱜ ᱟᱵᱚᱣᱟᱜ ᱢᱟᱜᱽ ᱵᱚᱸᱜᱟ ᱵᱚᱞᱚᱱᱟ᱾ ᱢᱟᱜᱽ ᱢᱩᱞᱩᱜ ᱠᱷᱚᱱᱟᱜ ᱜᱮ ᱱᱟᱦᱟᱜ ᱟᱵᱚ ᱟᱹᱫᱤᱵᱟᱹᱥᱤ ᱠᱚᱣᱟᱜ ᱫᱚ ᱱᱟᱣᱟ ᱥᱮᱨᱢᱟ ᱠᱟᱱᱟ᱾ ᱢᱮᱱᱠᱷᱟᱱ ᱚᱱᱟ ᱤᱫᱤ ᱠᱟᱛᱮ ᱜᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱵᱤᱡᱮᱛᱟᱲᱟ ᱨᱮ ᱫᱩᱯᱲᱩᱵ ᱠᱚ ᱫᱚᱦᱚ ᱞᱮᱫᱼᱟ᱾ ᱢᱮᱱᱠᱷᱟᱱ ᱚᱱᱟ ᱫᱩᱯᱲᱩᱵ ᱨᱮ ᱢᱤᱫᱴᱟᱝ ᱱᱚᱣᱟ ᱠᱚ ᱫᱚᱦᱚ ᱞᱮᱫᱼᱟ ᱡᱮ ᱵᱟᱝᱟ, ᱟᱹᱫᱤᱵᱟᱹᱥᱤ ᱱᱟᱣᱟ ᱥᱮᱨᱢᱟ ᱡᱟᱦᱟᱱᱟᱜ ᱢᱟᱜᱽ ᱢᱩᱞᱩᱜ, ᱚᱱᱟ ᱤᱫᱤ ᱠᱟᱛᱮ ᱜᱟᱞᱚᱪ ᱠᱚ ᱫᱚᱦᱚ ᱞᱮᱫᱼᱟ᱾ ᱱᱚᱣᱟ ᱜᱟᱞᱚᱪ ᱨᱮᱫᱚ ᱵᱤᱡᱮᱛᱟᱲᱟ ᱴᱚᱴᱷᱟ, ᱵᱤᱡᱮᱛᱟᱲᱟ ᱴᱚᱴᱷᱟ ᱢᱮᱱ ᱠᱮᱫ ᱠᱷᱟᱱ ᱫᱚ ᱱᱟᱦᱟᱜ ᱡᱟᱦᱟᱸ ᱠᱚ ᱢᱮᱱᱟ ᱵᱤᱡᱮᱛᱟᱲᱟ ᱯᱚᱧᱪᱟᱭᱮᱛ, ᱚᱱᱟ ᱵᱤᱡᱮᱛᱟᱲᱟ ᱯᱚᱧᱪᱟᱭᱮᱛ ᱨᱮᱱ ᱢᱟᱹᱡᱷᱤ ᱠᱚ, ᱱᱟᱭᱠᱮ ᱠᱚ, ᱥᱟᱱᱟᱢ ᱠᱚᱠᱚ ᱦᱚᱦᱚᱣᱟᱫ ᱠᱚ ᱛᱟᱦᱮᱱ᱾ ᱟᱨ ᱩᱱᱠᱩ ᱢᱟᱹᱡᱷᱤ ᱱᱟᱭᱠᱮ ᱠᱚ ᱪᱮᱫ ᱠᱚ ᱢᱮᱱ ᱟᱠᱟᱫᱼᱟ, ᱪᱮᱫ ᱞᱮᱠᱟ ᱠᱚ ᱨᱚᱲ ᱟᱠᱟᱫᱼᱟ, ᱚᱱᱟ ᱜᱮᱵᱚ ᱟᱸᱡᱚᱢᱟ᱾ ᱤᱧ ᱫᱚ ᱵᱷᱟᱹᱞᱠᱤᱪᱩᱣᱟᱹ ᱢᱟᱹᱡᱷᱤ ᱦᱟᱲᱟᱢ ᱠᱟᱱᱟᱞᱤᱧ, ᱧᱩᱛᱩᱢ ᱫᱚ ᱢᱟᱝᱜᱚᱞ ᱴᱩᱰᱩ᱾ ᱟᱪᱪᱷᱟ ᱜᱚᱢᱠᱮ, ᱛᱮᱦᱮᱧ ᱱᱟᱦᱟᱜ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱤᱡᱮᱛᱟᱲᱟ ᱪᱟᱸᱜᱟ ᱯᱟᱦᱴᱟ ᱥᱮᱱ ᱠᱷᱚᱱ ᱛᱮᱦᱮᱧ ᱡᱟᱦᱟᱸ ᱢᱟᱜᱽ ᱢᱩᱞᱩᱜ ᱟᱹᱫᱤᱵᱟᱹᱥᱤ ᱱᱟᱣᱟ ᱥᱮᱨᱢᱟ ᱥᱟᱶᱛᱮ ᱡᱚᱥ ᱚᱞᱪᱤᱠᱤ ᱢᱟᱱᱟᱣ ᱨᱮᱱᱟᱝ ᱛᱮᱦᱮᱧ ᱢᱤᱫᱩᱱ ᱦᱩᱭᱮᱱᱟ, ᱡᱟᱦᱟᱸ ᱱᱚᱣᱟ ᱵᱤᱡᱮᱛᱟᱲᱟ ᱴᱚᱴᱷᱟ ᱨᱤᱱ ᱢᱟᱹᱡᱷᱤ ᱠᱚ ᱱᱟᱭᱠᱮ ᱠᱚᱠᱚ ᱥᱮᱴᱮᱨ ᱞᱮᱱᱟ, ᱚᱱᱟ ᱵᱷᱤᱛᱨᱤ ᱠᱷᱚᱱᱟᱜ ᱟᱹᱵᱤᱱ ᱦᱚᱸ ᱢᱤᱫ ᱢᱟᱹᱡᱷᱤ ᱠᱟᱱ ᱜᱮᱭᱟ ᱵᱤᱱ, ᱢᱮᱱᱠᱷᱟᱱ ᱛᱮᱦᱮᱧᱟᱜ ᱫᱩᱯᱲᱩᱵ ᱨᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱨ ᱪᱮᱫ ᱯᱮ ᱴᱷᱟᱹᱣᱠᱟᱹ ᱠᱮᱜᱼᱟ, ᱱᱚᱣᱟ ᱫᱤᱥᱚᱢ ᱦᱚᱲ ᱵᱤᱱ ᱞᱟᱹᱭ ᱧᱚᱜ ᱟᱠᱚᱣᱟ᱾ ᱛᱮᱦᱮᱧ ᱱᱚᱣᱟ ᱫᱩᱯᱲᱩᱵ ᱨᱮ ᱴᱷᱟᱹᱣᱠᱟᱹ ᱠᱮᱜᱼᱟ, ᱱᱚᱣᱟ ᱡᱟᱦᱟᱸ ᱡᱚᱥ ᱚᱞᱪᱤᱠᱤ ᱠᱚᱞᱮ ᱢᱟᱱᱟᱣᱟ ᱟᱨ ᱱᱟᱣᱟ ᱥᱮᱨᱢᱟ ᱱᱟ ᱢᱟᱜᱽ ᱢᱩᱞᱩᱜ ᱦᱤᱞᱳᱜ, ᱤᱱᱟᱹ ᱦᱤᱞᱳᱜ ᱞᱮ ᱢᱟᱱᱟᱣᱟ᱾ ᱚᱠᱟ ᱞᱮᱠᱟ ᱯᱮ ᱢᱟᱱᱟᱣᱟ, ᱚᱱᱟ ᱵᱤᱱ ᱞᱟᱹᱭ ᱧᱚᱜᱟ? ᱚᱱᱟ ᱫᱚ ᱟᱞᱮ ᱟᱹᱛᱩ ᱨᱮ ᱪᱟᱞᱟᱣ ᱠᱟᱛᱮ, ᱡᱟᱣᱨᱟ ᱠᱟᱛᱮ, ᱜᱚᱰᱮᱛ ᱦᱚᱦᱚ ᱠᱟᱛᱮ ᱡᱟᱣᱨᱟ ᱦᱚᱪᱚ ᱠᱚᱣᱟᱞᱮ ᱟᱨ ᱚᱱᱟ ᱟᱹᱞᱤᱧ ᱞᱤᱧ ᱞᱟᱹᱭ ᱟᱠᱚᱣᱟ ᱟᱨ ᱚᱱᱟ ᱞᱮᱠᱟᱞᱮ ᱠᱟᱹᱢᱤᱭᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱦᱮᱸᱥᱮᱞᱰᱤ ᱱᱟᱭᱠᱮ ᱵᱟᱵᱟ, ᱢᱟᱹᱱ ᱥᱩᱨᱮᱱᱫᱨᱚᱱᱟᱛᱷ ᱥᱚᱨᱮᱱ ᱠᱟᱱᱟᱞᱤᱧ᱾ ᱟᱪᱪᱷᱟ ᱜᱚᱢᱠᱮ, ᱛᱮᱦᱮᱧ ᱱᱟᱦᱟᱜ ᱡᱟᱦᱟᱸ ᱵᱤᱡᱮᱛᱟᱲᱟ ᱵᱨᱟᱧᱪ ᱟᱥᱮᱠᱟ ᱢᱤᱫᱩᱱᱮ ᱫᱚᱦᱚ ᱞᱮᱜᱼᱟ ᱢᱟᱜᱽ ᱢᱩᱞᱩᱜ ᱤᱫᱤ ᱠᱟᱛᱮᱫ ᱱᱟᱦᱟᱜ, ᱢᱟᱜᱽ ᱢᱩᱞᱩᱜ ᱟᱹᱫᱤᱵᱟᱹᱥᱤ ᱠᱚᱣᱟᱜ ᱱᱟᱣᱟ ᱥᱮᱨᱢᱟ ᱤᱫᱤ ᱠᱟᱛᱮᱫ, ᱚᱱᱟ ᱥᱟᱶᱛᱮ ᱡᱚᱥ ᱚᱞᱪᱤᱠᱤ ᱤᱫᱤ ᱠᱟᱛᱮᱫ, ᱱᱚᱣᱟ ᱫᱩᱯᱲᱩᱵ ᱨᱮ ᱪᱮᱫ ᱯᱮ ᱢᱤᱴᱤᱝ ᱠᱮᱜᱼᱟ, ᱪᱮᱫ ᱯᱮ ᱴᱷᱟᱹᱣᱠᱟᱹ ᱠᱮᱜᱼᱟ? ᱛᱚ ᱱᱚᱣᱟ ᱫᱩᱯᱲᱩᱵ ᱨᱮ ᱟᱞᱮ ᱴᱷᱟᱹᱣᱠᱟᱹᱭᱮᱱᱟ ᱡᱮ ᱢᱟᱜᱽ ᱢᱩᱞᱩᱜ ᱤᱫᱤ ᱠᱟᱛᱮ ᱞᱮ ᱜᱟᱯᱟᱞ ᱢᱟᱨᱟᱣᱮᱱᱟ᱾ ᱛᱚ ᱚᱱᱟ ᱤᱫᱤ ᱠᱟᱛᱮ ᱟᱹᱞᱤᱧ ᱦᱮᱸ ᱥᱟᱹᱨᱤ ᱜᱮ ᱢᱮᱱᱟᱜ ᱞᱤᱧᱟ᱾ ᱟᱨ ᱚᱞᱪᱤᱠᱤ ᱤᱫᱤ ᱠᱟᱛᱮ ᱦᱚᱸ ᱟᱞᱮ ᱢᱟᱱᱟᱣ ᱵᱟᱛᱟᱣ ᱢᱮᱱᱟᱜ ᱞᱮᱭᱟ᱾ ᱛᱟᱨᱯᱚᱨᱮ ᱟᱨ ᱱᱚᱰᱮ ᱡᱟᱦᱟᱸ 30 ᱛᱟᱹᱨᱤᱠᱷ ᱦᱤᱞᱳᱜ ᱟᱵᱚ ᱱᱚᱰᱮ ᱡᱟᱦᱟᱸ ᱡᱟᱨᱣᱟᱜ ᱵᱮᱱᱟᱜ ᱠᱟᱱᱟ, ᱵᱟᱝ ᱚᱱᱟ 30 ᱛᱟᱹᱨᱤᱠᱷ ᱦᱤᱞᱳᱜ ᱱᱟᱣᱟ ᱥᱮᱨᱢᱟ ᱞᱮᱠᱟ ᱛᱮᱵᱚ ᱢᱟᱱᱟᱣᱟ, ᱚᱱᱟ ᱠᱚᱦᱚᱸ ᱟᱞᱮ 10 ᱴᱟᱠᱟ ᱠᱟᱛᱮ ᱯᱩᱭᱥᱟᱹ ᱞᱮ ᱮᱢᱟ, ᱟᱨ ᱵᱟᱝ ᱢᱤᱫ ᱥᱮᱨᱦᱟ ᱠᱟᱛᱮ ᱪᱟᱣᱞᱮ ᱞᱮ ᱮᱢᱟ᱾ ᱟᱨ ᱤᱱᱟᱹ ᱦᱤᱞᱳᱜ ᱱᱚᱰᱮ ᱡᱟᱠ ᱡᱮᱢᱚᱱ ᱢᱟᱱᱮ ᱡᱚᱢᱟᱵᱚᱱ ᱧᱩᱭᱟᱵᱚᱱ, ᱟᱨ ᱱᱚᱣᱟ ᱥᱟᱶᱛᱟ ᱤᱫᱤ ᱠᱟᱛᱮ ᱟᱵᱚ ᱵᱩᱜᱤ ᱵᱟᱹᱲᱤᱡ ᱵᱚ ᱜᱟᱯᱟᱞ ᱢᱟᱨᱟᱣ ᱟᱵᱚᱱ᱾ ᱟᱨ ᱚᱱᱟ ᱥᱟᱶᱛᱮ ᱡᱚᱛᱚᱣᱟᱜ ᱮᱱᱮᱡ ᱥᱮᱨᱮᱧ ᱦᱚᱸ ᱡᱚᱛᱚ ᱦᱩᱭᱩᱜᱼᱟ᱾ ᱟᱨ ᱱᱚᱰᱮ ᱡᱚᱢ ᱧᱩ ᱦᱚᱸ ᱚᱱᱟ ᱱᱟᱣᱟ ᱥᱮᱨᱢᱟ ᱤᱫᱤ ᱠᱟᱛᱮ ᱵᱚ ᱢᱟᱱᱟᱣᱟ᱾ ᱱᱤᱱᱟᱹᱜ ᱢᱮᱱ ᱠᱟᱛᱮ ᱞᱤᱧ ᱛᱷᱩᱠᱩᱢ ᱞᱤᱧ ᱫᱚᱦᱚ ᱠᱮᱜᱼᱟ᱾ ᱱᱟᱭᱠᱮ ᱵᱟᱵᱟ, ᱱᱚᱣᱟ ᱟᱨ ᱮᱴᱟᱜ ᱜᱚᱨᱟᱢ ᱨᱤᱱ ᱱᱟᱭᱠᱮ ᱵᱟᱵᱟ ᱠᱚ, ᱢᱟᱹᱡᱷᱤ ᱵᱟᱵᱟ ᱠᱚ ᱟᱨ ᱵᱟᱝᱠᱷᱟᱱ ᱢᱟᱹᱡᱷᱤ ᱦᱚᱯᱚᱱ ᱠᱚ ᱪᱮᱫ ᱠᱟᱛᱷᱟ ᱵᱤᱱ ᱫᱚᱦᱚ ᱠᱚᱣᱟ ᱱᱚᱣᱟ ᱡᱮ ᱵᱟᱝ ᱟᱵᱚᱣᱟᱜ ᱢᱟᱜᱽ ᱢᱩᱞᱩᱜ ᱱᱟᱣᱟ ᱥᱮᱨᱢᱟ ᱟᱨ ᱡᱚᱥ ᱚᱞᱪᱤᱠᱤ ᱤᱫᱤ ᱠᱟᱛᱮ? ᱱᱚᱣᱟ ᱞᱟᱹᱜᱤᱫ ᱛᱮ ᱟᱵᱚ ᱤᱱᱟᱹ ᱦᱤᱞᱳᱜ ᱡᱟᱦᱟᱸ ᱵᱚᱱ ᱡᱟᱨᱣᱟᱜ ᱠᱟᱱᱟ ᱱᱚᱰᱮ 30 ᱛᱟᱹᱨᱤᱠᱷ ᱦᱤᱞᱳᱜ, ᱚᱱᱟ ᱠᱚ ᱟᱹᱞᱤᱧ ᱩᱱᱠᱩ ᱠᱚᱦᱚᱸ ᱞᱤᱧ ᱵᱩᱡᱷᱟᱹᱣ ᱟᱠᱚᱣᱟᱞᱤᱧ᱾ ᱱᱚᱣᱟ ᱤᱫᱤ ᱠᱟᱛᱮ ᱟᱹᱰᱤᱜᱟᱱ ᱠᱟᱛᱷᱟ ᱞᱤᱧ ᱞᱟᱹᱭ ᱟᱠᱚᱣᱟ᱾ ᱟᱨ ᱡᱚᱛᱚᱣᱟᱜ ᱱᱚᱣᱟ ᱠᱟᱛᱷᱟ ᱠᱚᱞᱤᱧ ᱟᱹᱞᱤᱧ ᱯᱷᱩᱨᱜᱟᱹᱞᱟ᱾ ᱟᱹᱞᱤᱧ ᱫᱚ ᱵᱤᱡᱮᱛᱟᱲᱟ ᱨᱤᱱᱤᱡ ᱨᱚᱢᱮᱥ ᱢᱩᱨᱢᱩ, ᱢᱟᱹᱡᱷᱤ ᱵᱟᱵᱟ ᱠᱟᱱᱟᱞᱤᱧ᱾ ᱟᱪᱪᱷᱟ, ᱱᱟᱯᱟᱭ᱾ ᱟᱪᱪᱷᱟ, ᱛᱮᱦᱮᱧ ᱱᱟᱦᱟᱜ ᱡᱟᱦᱟᱸ ᱵᱤᱡᱮᱛᱟᱲᱟ ᱪᱟᱸᱜᱟ ᱨᱮ, ᱟᱥᱮᱠᱟ ᱪᱟᱸᱜᱟ ᱨᱮ ᱪᱮᱫ ᱢᱤᱫᱩᱱ ᱦᱩᱭᱱᱟ, ᱱᱚᱣᱟ ᱵᱤᱱ ᱞᱟᱹᱭ ᱧᱚᱜᱟ? ᱛᱮᱦᱮᱧ ᱫᱚ ᱢᱤᱫᱩᱱ ᱦᱩᱭᱮᱱᱟ, ᱟᱵᱚ ᱱᱟᱣᱟ ᱥᱮᱨᱢᱟ ᱢᱟᱜᱽ ᱵᱚᱸᱜᱟ 30 ᱛᱟᱹᱨᱤᱠᱷ ᱡᱚᱛᱚ ᱦᱚᱲ ᱵᱚ ᱡᱟᱣᱨᱟᱜᱼᱟ ᱢᱮᱱᱛᱮ ᱟᱹᱞᱤᱧᱟᱜ ᱟᱸᱥ ᱦᱮᱱᱟᱜᱼᱟ, ᱟᱨ ᱡᱚᱛᱚ ᱦᱚᱲ ᱜᱮᱵᱚ ᱡᱟᱣᱨᱟᱜᱼᱟ᱾ ᱟᱪᱪᱷᱟ ᱜᱚᱢᱠᱮ, ᱡᱚᱥ ᱚᱞᱪᱤᱠᱤ ᱤᱫᱤ ᱠᱟᱛᱮ ᱠᱤᱪᱷᱩ ᱵᱤᱱ ᱞᱟᱹᱭ ᱧᱚᱜᱟ? ᱟᱨ ᱡᱚᱥ ᱚᱞᱪᱤᱠᱤ ᱦᱚᱸ ᱤᱱᱟᱹ ᱦᱤᱞᱳᱜ ᱚᱱᱟ ᱠᱚᱵᱚ ᱥᱟᱹᱜᱩᱱ ᱧᱚᱜᱟ, ᱚᱱᱟ ᱠᱚᱵᱚ ᱢᱟᱱᱟᱣᱟ, ᱡᱚᱛᱚ ᱦᱚᱲ ᱵᱚ ᱢᱟᱱᱟᱣᱟ ᱢᱮᱱᱛᱮ ᱟᱹᱞᱤᱧ ᱞᱤᱧ ᱢᱮᱱᱮᱫᱼᱟ᱾ ᱟᱪᱪᱷᱟ, ᱱᱚᱣᱟ ᱡᱚᱥ ᱚᱞᱪᱤᱠᱤ ᱟᱨ ᱢᱟᱜᱽ ᱢᱩᱞᱩᱜ ᱢᱟᱱᱟᱣ ᱚᱠᱟ ᱞᱮᱠᱟ ᱠᱩᱲᱟᱹᱣ ᱦᱩᱭᱩᱜᱼᱟ, ᱱᱚᱣᱟ ᱵᱤᱱ ᱞᱟᱹᱭ ᱧᱚᱜᱟ ᱫᱤᱥᱚᱢ ᱦᱚᱲ ᱛᱟᱞᱟ? ᱫᱤᱥᱚᱢ ᱦᱚᱲ ᱛᱟᱞᱟ ᱨᱮᱞᱤᱧ ᱞᱟᱹᱭ ᱧᱚᱜ ᱮᱫᱟ ᱱᱚᱣᱟ ᱦᱚᱸ, ᱟᱵᱚ ᱟᱹᱛᱩ ᱟᱹᱛᱩ ᱜᱚᱲᱚ ᱵᱚ ᱮᱢᱚᱜᱼᱟ᱾ ᱡᱚᱦᱟᱨ ᱜᱮ, ᱟᱹᱞᱤᱧ ᱢᱟᱹᱱ ᱡᱩᱜᱽᱨᱟᱢ ᱢᱟᱨᱟᱱᱰᱤ ᱟᱨ ᱥᱟᱨᱱᱟ ᱚᱞ ᱤᱛᱩᱱ ᱟᱥᱲᱟ ᱵᱟᱹᱜᱷᱤᱭᱟᱹᱴᱟᱸᱜᱟ ᱨᱮᱱ ᱢᱟᱪᱮᱫ ᱠᱟᱱᱟᱞᱤᱧ᱾ ᱟᱪᱪᱷᱟ ᱜᱚᱢᱠᱮ, ᱛᱮᱦᱮᱧ ᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱵᱤᱡᱮᱛᱟᱲᱟ ᱯᱟᱥᱴᱟ ᱥᱮᱱ ᱠᱷᱚᱱᱟᱜ ᱛᱮᱦᱮᱧ ᱡᱟᱦᱟᱱᱟᱜ ᱟᱹᱫᱤᱵᱟᱹᱥᱤ ᱢᱟᱜᱽ ᱢᱩᱞᱩᱜ ᱱᱟᱣᱟ ᱥᱮᱨᱢᱟ ᱢᱟᱱᱟᱣ ᱟᱨ ᱡᱚᱥ ᱚᱞ ᱪᱤᱠᱤ ᱤᱫᱤ ᱠᱟᱛᱮ ᱡᱟᱦᱟᱸ ᱫᱩᱯᱲᱩᱵ ᱫᱚᱦᱚ ᱞᱮᱱᱟ, ᱱᱚᱣᱟ ᱤᱫᱤ ᱠᱟᱛᱮ ᱟᱹᱵᱤᱱ ᱫᱤᱥᱚᱢ ᱦᱚᱲ ᱠᱟᱛᱷᱟ ᱪᱮᱫ ᱵᱤᱱ ᱞᱟᱹᱭ ᱟᱠᱚᱣᱟ ᱟᱨ ᱪᱮᱫ ᱞᱮᱠᱟ ᱯᱮ ᱢᱟᱱᱟᱣᱮᱫᱼᱟ, ᱚᱠᱟ ᱞᱮᱠᱟ ᱯᱮ ᱴᱷᱟᱹᱣᱠᱟᱹ ᱠᱮᱜᱼᱟ, ᱚᱱᱟ ᱵᱤᱱ ᱞᱟᱹᱭᱟ? ᱟᱞᱮ ᱛᱮᱦᱮᱧ ᱱᱚᱣᱟ ᱵᱤᱡᱮᱛᱟᱲᱟ ᱪᱟᱸᱜᱟ ᱨᱮ ᱥᱟᱱᱟᱢ ᱢᱟᱹᱡᱷᱤ ᱠᱚ ᱡᱟᱣᱨᱟ ᱵᱟᱲᱟ ᱠᱟᱛᱮ ᱱᱚᱣᱟ ᱞᱮ ᱜᱚᱴᱟ ᱠᱮᱜᱼᱟ ᱡᱮ ᱡᱚᱥ ᱤᱥᱩ ᱚᱞ ᱪᱤᱠᱤ ᱥᱟᱶᱛᱮ ᱟᱨ ᱱᱚᱣᱟ ᱢᱟᱜᱽ ᱢᱩᱞᱩᱜ ᱢᱟᱱᱟᱣ, ᱢᱟᱱᱮ 30/1 ᱡᱟᱦᱟᱸ ᱵᱚᱱ ᱢᱮᱱᱮᱜᱼᱟ, 2025 ᱡᱟᱦᱟᱸ ᱵᱚᱱ ᱢᱟᱱᱟᱣᱟ, ᱱᱚᱣᱟ ᱞᱮ ᱜᱚᱴᱟ ᱠᱮᱜᱼᱟ ᱡᱮ ᱟᱹᱰᱤ ᱡᱟᱠ ᱡᱚᱢᱚᱠ ᱥᱟᱺᱦᱤᱡ ᱞᱮ ᱢᱟᱱᱟᱣᱟ ᱟᱨ ᱫᱤᱥᱚᱢ ᱦᱚᱲ ᱥᱟᱢᱟᱝ ᱨᱮ ᱱᱚᱣᱟ ᱞᱮ ᱥᱚᱫᱚᱨᱟ ᱟᱨ ᱟᱵᱚᱣᱟᱜ ᱡᱚᱥ ᱚᱞ ᱪᱤᱠᱤ ᱦᱚᱸ ᱚᱲᱟᱜ ᱚᱲᱟᱜ ᱵᱚᱱ ᱥᱮᱴᱮᱨ ᱢᱟ ᱢᱮᱱᱛᱮ ᱞᱮ ᱴᱷᱟᱹᱣᱠᱟᱹ ᱠᱮᱜᱼᱟ᱾ ᱟᱪᱪᱷᱟ ᱜᱚᱢᱠᱮ, ᱢᱟᱜᱽ ᱢᱩᱞᱩᱜ ᱫᱚ ᱪᱮᱫ ᱠᱟᱱᱟ ᱟᱨ ᱡᱚᱥ ᱚᱞ ᱪᱤᱠᱤ ᱫᱚ ᱪᱮᱫᱟᱜ ᱢᱟᱱᱟᱣ ᱞᱟᱹᱠᱛᱤ ᱠᱟᱱᱟ, ᱱᱚᱣᱟ ᱠᱟᱹᱴᱤᱡ ᱫᱤᱥᱚᱢ ᱦᱚᱲ ᱵᱤᱱ ᱞᱟᱹᱭ ᱧᱚᱜ ᱟᱠᱚᱣᱟ᱾ ᱢᱟᱜᱽ ᱢᱩᱞᱩᱜ ᱫᱚ ᱟᱵᱚ ᱟᱹᱫᱤᱵᱟᱹᱥᱤ ᱠᱚᱣᱟᱜ ᱢᱤᱫᱴᱟᱝ ᱱᱟᱣᱟ ᱥᱮᱨᱢᱟ ᱠᱟᱱᱟ᱾ ᱱᱚᱣᱟ ᱱᱟᱣᱟ ᱥᱮᱨᱢᱟ ᱪᱮᱫ ᱞᱮᱠᱟᱨᱮ ᱨᱟᱹᱥᱠᱟᱹ ᱥᱟᱹᱦᱤᱡ ᱵᱚᱱ ᱢᱟᱱᱟᱣᱟ ᱟᱨ ᱡᱚᱥ ᱚᱞ ᱪᱤᱠᱤ ᱦᱚᱸ ᱚᱲᱟᱜ ᱚᱲᱟᱜ ᱵᱚᱱ ᱥᱮᱴᱮᱨᱟ, ᱡᱚᱛᱚ ᱥᱟᱱᱟᱢ ᱜᱤᱫᱽᱨᱟᱹ ᱯᱤᱫᱽᱨᱟᱹ ᱥᱟᱱᱟᱢ ᱵᱚᱱ ᱪᱮᱫ ᱟᱠᱚᱣᱟ, ᱚᱲᱟᱜ ᱚᱲᱟᱜ ᱵᱚᱱ ᱪᱮᱫ ᱞᱮᱠᱷᱟᱱ ᱫᱤᱥᱚᱢ ᱦᱚᱲ ᱥᱟᱢᱟᱝ ᱨᱮ ᱱᱚᱣᱟ ᱵᱚᱱ ᱥᱟᱢᱟᱝ ᱥᱚᱫᱚᱨ ᱫᱟᱲᱮᱭᱟᱜᱼᱟ᱾ ᱜᱩᱨᱩ ᱜᱚᱢᱠᱮᱭᱟᱜ ᱡᱟᱦᱟᱸ ᱮᱱᱮᱢ ᱠᱟᱱᱟ, ᱚᱱᱟ ᱵᱚᱱ ᱥᱮᱴᱮᱨ ᱢᱟ ᱟᱨ ᱵᱚᱱ ᱨᱤᱠᱟᱹᱭᱟ ᱚᱱᱟᱜᱮ᱾ ᱟᱪᱪᱷᱟ ᱜᱚᱢᱠᱮ, ᱵᱤᱡᱮᱛᱟᱲᱟ ᱪᱟᱸᱜᱟ ᱡᱟᱦᱟᱱᱟᱜ ᱮ ᱩᱭᱦᱟᱹᱨ ᱟᱠᱟᱫ ᱡᱮ ᱵᱟᱝᱟ ᱱᱚᱝᱠᱟ ᱜᱮ ᱴᱚᱴᱷᱟ ᱴᱚᱴᱷᱟ, ᱢᱮᱱᱫᱚ ᱯᱚᱧᱪᱟᱭᱮᱛ ᱯᱚᱧᱪᱟᱭᱮᱛ ᱢᱟᱹᱡᱷᱤ ᱱᱟᱭᱠᱮ ᱡᱟᱨᱣᱟ ᱠᱚᱣᱟᱭ, ᱟᱨ ᱛᱮᱦᱮᱧ ᱢᱟ ᱱᱟᱦᱟᱜ ᱵᱤᱡᱮᱛᱟᱲᱟ ᱯᱚᱧᱪᱟᱭᱮᱛ ᱨᱮᱱ ᱢᱟᱹᱡᱷᱤ ᱱᱟᱭᱠᱮ ᱟᱨ ᱵᱟᱝᱢᱟ ᱵᱤᱡᱮᱛᱟᱲᱟ ᱴᱚᱴᱷᱟ ᱨᱮᱱ ᱢᱟᱹᱡᱷᱤ ᱱᱟᱭᱠᱮ ᱠᱚᱜᱮ ᱠᱚ ᱥᱮᱴᱮᱨ ᱞᱮᱱᱟ, ᱤᱱᱟᱹᱠᱷᱟᱱ ᱵᱤᱡᱮᱛᱟᱲᱟ ᱪᱟᱸᱜᱟ ᱮᱴᱟᱜ ᱴᱚᱴᱷᱟ ᱦᱚᱸᱭ ᱥᱮᱱᱚᱜᱼᱟ, ᱮᱴᱟᱜ ᱴᱚᱴᱷᱟ ᱨᱮᱱ ᱢᱟᱹᱡᱷᱤ ᱱᱟᱭᱠᱮ ᱟᱹᱵᱤᱱ ᱱᱚᱣᱟ ᱥᱳᱥᱟᱞ ᱢᱤᱰᱤᱭᱟ ᱟᱠᱟᱨ ᱛᱮ ᱪᱮᱫ ᱵᱤᱱ ᱞᱟᱹᱭ ᱟᱠᱚᱣᱟ? ᱟᱹᱞᱤᱧ ᱱᱚᱣᱟ ᱞᱤᱧ ᱟᱥᱚᱜᱼᱟ, ᱵᱤᱡᱮᱛᱟᱲᱟ ᱴᱚᱴᱷᱟ ᱨᱮᱱ ᱡᱟᱦᱟᱸ ᱢᱟᱹᱡᱷᱤ ᱵᱟᱵᱟ ᱱᱟᱭᱠᱮ ᱵᱟᱵᱟ ᱡᱟᱦᱟᱸ ᱞᱮᱠᱟ ᱠᱚ ᱡᱟᱣᱨᱟ ᱞᱮᱱᱟ, ᱟᱨ ᱮᱴᱟᱜ ᱴᱚᱴᱷᱟ ᱨᱮᱱ ᱢᱟᱹᱡᱷᱤ ᱵᱟᱵᱟ ᱠᱚᱦᱚᱸ ᱥᱟᱱᱟᱢ ᱠᱚᱜᱮ ᱫᱚᱢᱮᱞ ᱫᱚᱢᱮᱞ ᱡᱟᱣᱨᱟ ᱠᱟᱛᱮ ᱱᱚᱣᱟ ᱜᱟᱞᱚᱪ ᱵᱚᱱ ᱴᱷᱟᱹᱣᱠᱟᱹᱭ ᱢᱟ ᱟᱨ ᱡᱚᱛᱚ ᱦᱚᱲ ᱱᱚᱣᱟ ᱜᱮᱵᱚᱱ ᱴᱷᱟᱹᱣᱠᱟᱹ ᱠᱟᱛᱮ ᱡᱚᱛᱚ ᱦᱚᱲ ᱨᱟᱹᱥᱠᱟᱹ ᱥᱮᱞᱮᱫ ᱵᱚᱱ ᱢᱟᱱᱟᱣ ᱢᱟ, ᱱᱚᱣᱟ ᱜᱮ ᱤᱧᱟᱹᱜ ᱡᱚᱛᱚ ᱦᱚᱲ ᱴᱷᱮᱱ ᱟᱨᱫᱟᱥ ᱛᱟᱦᱮᱸ᱾ ᱡᱚᱦᱟᱨ ᱜᱮ ᱥᱟᱱᱟᱢ ᱠᱚ, ᱤᱧ ᱢᱟᱹᱱ ᱫᱩᱠᱷᱤᱥᱟᱢ ᱢᱩᱨᱢᱩ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱤᱡᱮᱛᱟᱲᱟ ᱪᱟᱸᱜᱟ ᱯᱟᱨᱥᱮᱛ᱾ ᱛᱚᱵᱮ ᱠᱷᱟᱱ ᱛᱮᱦᱮᱧ ᱵᱤᱡᱮᱛᱟᱲᱟ ᱪᱟᱸᱜᱟ ᱨᱤᱱᱤᱡ ᱯᱟᱨᱥᱮᱛ ᱦᱤᱥᱟᱹᱵ ᱛᱮ ᱱᱚᱣᱟ ᱱᱟᱦᱟᱜ ᱪᱟᱸᱜᱟ ᱯᱟᱥᱴᱟ ᱥᱮᱱ ᱠᱷᱚᱱᱟᱜ ᱴᱷᱟᱹᱣᱠᱟᱹ ᱠᱟᱱᱟ ᱡᱮ ᱵᱟᱝᱟ, ᱦᱤᱡᱩᱜ ᱠᱟᱱ 2025 ᱢᱟᱜᱽ ᱢᱩᱞᱩᱜ, ᱤᱝᱨᱮᱡᱤ ᱢᱟᱹᱦᱤᱛ 30/1/2025 ᱦᱤᱞᱳᱜ ᱱᱟᱦᱟᱜ ᱱᱚᱣᱟ ᱪᱟᱸᱜᱟ ᱯᱟᱥᱴᱟ ᱥᱮᱱ ᱠᱷᱚᱱᱟᱜ ᱥᱟᱱᱟᱢ ᱢᱟᱹᱡᱷᱤ ᱠᱚ, ᱱᱟᱭᱠᱮ ᱠᱚ ᱟᱨ ᱥᱟᱱᱟᱢ ᱢᱟᱹᱡᱷᱤ ᱦᱚᱯᱚᱱ ᱠᱚ ᱱᱚᱣᱟ ᱪᱟᱸᱜᱟ ᱨᱮ ᱡᱟᱨᱣᱟ ᱞᱟᱹᱜᱤᱫ ᱛᱮᱞᱮ ᱴᱷᱟᱹᱣᱠᱟᱹ ᱟᱠᱟᱫᱼᱟ᱾ ᱟᱨ ᱱᱚᱣᱟ ᱡᱟᱣᱨᱟ ᱨᱮ ᱥᱟᱱᱟᱢ ᱢᱟᱹᱡᱷᱤ, ᱱᱟᱭᱠᱮ, ᱢᱟᱹᱡᱷᱤ ᱦᱚᱯᱚᱱ ᱠᱚ ᱜᱚᱲᱚ ᱵᱚ ᱮᱢᱚᱜᱼᱟ ᱢᱮᱱᱛᱮ ᱟᱹᱞᱤᱧ ᱯᱟᱥᱴᱟ ᱥᱮᱱ ᱠᱷᱚᱱᱟᱜ ᱱᱮᱦᱚᱨ ᱛᱟᱦᱮᱱ ᱠᱟᱱᱟ᱾ ᱡᱟᱦᱟᱸ ᱞᱮᱠᱟ ᱪᱮ ᱵᱟᱝᱟ ᱜᱩᱨᱩ ᱜᱚᱢᱠᱮ ᱛᱤᱠᱤᱱ 1925 ᱨᱮ ᱚᱞᱪᱤᱠᱤ ᱠᱤᱱ ᱚᱰᱚᱠ ᱞᱮᱫᱼᱟ, 2025 100 ᱥᱮᱨᱢᱟ ᱯᱩᱨᱟᱹᱜ ᱠᱟᱱ ᱜᱮᱭᱟ, ᱢᱮᱱᱠᱷᱟᱱ ᱚᱱᱟ ᱦᱤᱥᱟᱹᱵ ᱛᱮ ᱢᱤᱫᱴᱟᱝ ᱡᱚᱛᱚ ᱠᱷᱚᱱᱟᱜ ᱜᱩᱨᱩ ᱜᱚᱢᱠᱮ ᱛᱤᱠᱤᱱ ᱱᱚᱰᱮ ᱯᱩᱭᱞᱩ ᱵᱨᱟᱧᱪ ᱟᱥᱮᱠᱟ ᱠᱤᱱ ᱵᱮᱨᱮᱫ ᱞᱮᱫᱼᱟ ᱟᱹᱠᱤᱱᱟᱜ ᱛᱤ ᱛᱮ᱾ ᱚᱱᱟ ᱦᱤᱥᱟᱹᱵ ᱛᱮ ᱱᱚᱣᱟ ᱪᱟᱸᱜᱟ ᱯᱟᱥᱴᱟ ᱥᱮᱱ ᱠᱷᱚᱱᱟᱜ ᱟᱹᱞᱤᱧ ᱯᱟᱨᱥᱮᱛ ᱦᱤᱥᱟᱹᱵ ᱛᱮ ᱱᱚᱣᱟ ᱩᱭᱦᱟᱹᱨ ᱟᱠᱟᱱᱟ ᱡᱮ ᱵᱟᱝᱟ ᱡᱟᱦᱟᱸ ᱛᱤᱱᱟᱹᱝ ᱠᱷᱚᱱᱟᱜ ᱡᱟᱦᱟᱸ ᱛᱤᱱᱟᱹᱝ ᱥᱟᱸᱜᱮ ᱦᱚᱲ ᱡᱟᱨᱣᱟ ᱠᱟᱛᱮᱫ ᱱᱚᱰᱮ ᱢᱤᱫᱴᱟᱝ 100 ᱥᱮᱨᱢᱟ ᱵᱚ ᱢᱟᱱᱟᱣᱟ᱾ 100 ᱥᱮᱨᱢᱟ ᱡᱚᱥ ᱚᱞᱪᱤᱠᱤ ᱢᱟᱱᱟᱣ ᱥᱟᱶ ᱥᱟᱶᱛᱮ ᱢᱟᱜᱽ ᱢᱩᱞᱩᱜ ᱵᱚ ᱢᱟᱱᱟᱣᱟ᱾ ᱟᱨ ᱱᱚᱣᱟ ᱢᱟᱜᱽ ᱢᱩᱞᱩᱜ ᱨᱮ ᱥᱟᱱᱟᱢ ᱟᱹᱛᱩ ᱠᱷᱚᱱᱟᱜ ᱡᱚᱛᱚ ᱦᱚᱲ ᱵᱚ ᱥᱮᱴᱮᱨᱚᱜᱼᱟ᱾ ᱡᱮ ᱡᱮᱢᱚᱱ ᱡᱟᱦᱟᱸ ᱞᱮᱠᱟ ᱪᱮ ᱵᱟᱝᱟ ᱟᱵᱚ ᱢᱤᱫᱴᱟᱝ ᱡᱟᱛᱨᱟ ᱦᱩᱭᱮᱱᱟ, ᱯᱟᱛᱟ ᱦᱩᱭᱮᱱᱟ, ᱟᱨ ᱵᱟᱝᱠᱷᱟᱱ ᱡᱟᱦᱟᱱᱟᱜ ᱯᱷᱩᱴᱵᱚᱞ ᱮᱱᱮᱡ ᱦᱩᱭᱮᱱᱟ, ᱚᱸᱰᱮ ᱵᱚ ᱥᱮᱴᱮᱨ ᱫᱟᱲᱮᱭᱟᱜ ᱠᱟᱱᱟ᱾ ᱢᱮᱱᱠᱷᱟᱱ ᱟᱵᱚᱣᱟᱜ ᱛᱮᱦᱮᱧ ᱡᱟᱹᱛᱤ ᱟᱹᱛᱩᱜ ᱠᱟᱱᱟ, ᱡᱟᱹᱛᱤ ᱫᱷᱚᱨᱚᱢ ᱟᱫᱚᱜ ᱠᱟᱱᱟ, ᱚᱱᱠᱟᱱ ᱡᱤᱱᱤᱥ, ᱚᱱᱠᱟᱱ ᱡᱟᱭᱜᱟ ᱨᱮ ᱢᱮᱱᱟᱜ ᱵᱚᱱᱟ᱾ ᱚᱱᱟ ᱠᱚ ᱵᱟᱧᱪᱟᱣ ᱞᱟᱹᱜᱤᱫ ᱛᱮ ᱥᱟᱱᱟᱢ ᱢᱟᱹᱡᱷᱤ ᱠᱚ, ᱯᱟᱨᱜᱟᱱᱟ ᱠᱚ ᱟᱨ ᱢᱟᱹᱡᱷᱤ ᱦᱚᱯᱚᱱ ᱠᱚ, ᱱᱟᱭᱠᱮ ᱵᱟᱵᱟ ᱠᱚᱴᱷᱮᱱ ᱟᱹᱞᱤᱧ ᱯᱟᱥᱴᱟ ᱥᱮᱱ ᱠᱷᱚᱱᱟᱜ, ᱟᱹᱞᱤᱧ ᱯᱟᱨᱥᱮᱛ ᱦᱤᱥᱟᱹᱵ ᱛᱮ ᱟᱹᱞᱤᱧ ᱯᱟᱥᱴᱟ ᱥᱮᱱ ᱠᱷᱚᱱᱟᱜ ᱱᱮᱦᱚᱨ ᱛᱟᱦᱮᱱ ᱠᱟᱱᱟ ᱡᱮ ᱵᱟᱝᱟ ᱥᱟᱱᱟᱢ ᱠᱚᱜᱮ ᱵᱚ ᱥᱮᱴᱮᱨᱚᱜᱼᱟ᱾ ᱛᱮᱦᱮᱧ ᱱᱚᱣᱟ ᱟᱹᱞᱤᱧ ᱞᱤᱧ ᱞᱟᱹᱭ ᱠᱟᱜ ᱠᱟᱱᱟ, ᱵᱤᱡᱮᱛᱟᱲᱟ ᱪᱟᱸᱜᱟ ᱱᱚᱣᱟᱭ ᱩᱭᱦᱟᱹᱨ ᱟᱠᱟᱫ ᱡᱮ ᱵᱟᱝᱟ ᱱᱚᱝᱠᱟ ᱜᱮ ᱛᱮᱦᱮᱧ ᱡᱟᱦᱟᱸ ᱞᱮᱠᱟ ᱠᱚ ᱫᱩᱲᱩᱵ ᱞᱮᱱᱟ ᱠᱚ ᱵᱤᱡᱮᱛᱟᱲᱟ ᱯᱚᱧᱪᱟᱭᱮᱛ ᱨᱮᱱ ᱢᱟᱹᱡᱷᱤ ᱠᱚ, ᱱᱟᱭᱠᱮ ᱠᱚ, ᱟᱨ ᱱᱚᱝᱠᱟ ᱜᱮ ᱱᱟᱦᱟᱜ ᱴᱟᱭᱤᱢ ᱢᱮᱱᱟᱜᱼᱟ, ᱴᱟᱭᱤᱢ ᱢᱮᱱᱟᱜᱼᱟ, ᱟᱨ ᱚᱱᱟ ᱥᱟᱶᱛᱮ ᱱᱟᱦᱟᱜ ᱛᱟᱹᱨᱤᱠᱷ ᱢᱮᱱᱟᱜᱼᱟ, ᱡᱟᱦᱟᱸ ᱪᱮ ᱦᱤᱡᱩᱜ ᱠᱟᱱ ᱜᱩᱨᱩᱵᱟᱨ ᱦᱤᱞᱳᱜ, ᱦᱤᱡᱩᱜ ᱠᱟᱱ ᱜᱩᱨᱩᱵᱟᱨ ᱦᱤᱞᱳᱜ 2 ᱛᱟᱹᱨᱤᱠᱷ, ᱦᱤᱡᱩᱜ ᱠᱟᱱ ᱜᱩᱨᱩᱵᱟᱨ 2/1/2025 ᱦᱤᱞᱳᱜ ᱫᱚ ᱱᱟᱦᱟᱜ ᱡᱟᱦᱟᱸ ᱞᱮᱠᱟ ᱢᱩᱰᱟᱹᱠᱟᱹᱴᱷᱤ ᱡᱤᱯᱤ, ᱵᱚᱱᱠᱟᱹᱴᱷᱤ ᱡᱤᱯᱤ ᱨᱮ, ᱚᱱᱟ ᱯᱚᱨᱮ ᱛᱤᱠᱤᱱ ᱵᱮᱲᱟ ᱫᱚ ᱱᱟᱦᱟᱜ 10ᱴᱟ ᱞᱮᱠᱟ ᱵᱚᱱᱠᱟᱹᱴᱷᱤ ᱡᱤᱯᱤ ᱨᱮ, ᱚᱱᱟ ᱛᱟᱭᱚᱢ ᱫᱚ ᱢᱩᱰᱟᱹ ᱴᱷᱟᱹᱠᱨᱟᱹ ᱡᱤᱯᱤ ᱨᱮ ᱜᱩᱨᱩᱵᱟᱨ ᱦᱤᱞᱳᱜ ᱵᱟᱨᱭᱟ ᱡᱟᱭᱜᱟ ᱨᱮ ᱢᱟᱹᱡᱷᱤ ᱱᱟᱭᱠᱮ ᱫᱩᱯᱲᱩᱵ ᱦᱩᱭᱩᱜᱼᱟ᱾ ᱡᱤᱯᱤ ᱣᱟᱭᱤᱡ ᱢᱟᱹᱡᱷᱤ ᱱᱟᱭᱠᱮ ᱫᱩᱯᱲᱩᱵ ᱞᱟᱹᱜᱤᱫ ᱪᱟᱸᱜᱟᱭ ᱴᱷᱟᱹᱣᱠᱟᱹ ᱠᱟᱜ᱾ ᱚᱱᱟ ᱥᱟᱶᱛᱮ ᱥᱩᱠᱩᱞᱵᱟᱨ ᱡᱟᱦᱟᱸ 3 ᱛᱟᱹᱨᱤᱠᱷ ᱯᱟᱲᱟᱜ ᱠᱟᱱᱟ ᱱᱟᱦᱟᱜ, 3/1/2025, ᱤᱱᱟᱹ ᱦᱤᱞᱳᱜ ᱫᱚ ᱞᱳᱦᱟᱥᱤᱲᱟᱹ ᱯᱚᱧᱪᱟᱭᱮᱛ ᱨᱮᱱ ᱢᱟᱹᱡᱷᱤ ᱱᱟᱭᱠᱮ ᱫᱩᱲᱩᱵ ᱠᱚᱣᱟᱭ ᱢᱮᱱᱛᱮ ᱪᱟᱸᱜᱟᱭ ᱴᱷᱟᱹᱣᱠᱟᱹ ᱟᱠᱟᱫ᱾ ᱚᱱᱟ ᱥᱟᱶᱛᱮ ᱢᱟᱹᱱᱤᱠᱯᱩᱨ ᱯᱚᱧᱪᱟᱭᱮᱛ ᱫᱩᱲᱩᱵ ᱠᱚᱣᱟ, ᱚᱱᱠᱟᱭ ᱴᱷᱟᱹᱣᱠᱟᱹ ᱟᱠᱟᱫ᱾ ᱚᱱᱠᱟᱜᱮ ᱥᱚᱱᱤᱵᱟᱨ ᱦᱤᱞᱳᱜ ᱫᱚ ᱵᱚᱰᱡᱷᱚᱨᱚᱱ ᱯᱚᱧᱪᱟᱭᱮᱛ, ᱚᱱᱟ ᱥᱟᱶᱛᱮ ᱢᱚᱬᱮᱠᱚᱪᱟ ᱯᱚᱧᱪᱟᱭᱮᱛ, ᱚᱱᱠᱟᱜᱮ 5 ᱛᱟᱹᱨᱤᱠᱷ ᱦᱤᱞᱳᱜ ᱨᱳᱵᱵᱟᱨ ᱯᱟᱲᱟᱜ ᱠᱟᱱᱟ, ᱟᱵᱚᱣᱟᱜ ᱥᱚᱢᱟᱡᱽ ᱨᱮᱱᱟᱜ ᱵᱷᱟᱸᱰᱟᱱ ᱠᱚ ᱛᱟᱦᱮᱱ ᱠᱟᱱ ᱦᱤᱥᱟᱹᱵ ᱛᱮ ᱤᱱᱟᱹ ᱦᱤᱞᱳᱜ ᱪᱟᱸᱜᱟ ᱢᱤᱴᱤᱝ ᱵᱟᱭ ᱫᱚᱦᱚ ᱟᱠᱟᱫᱼᱟ᱾ ᱚᱱᱟ ᱯᱚᱨᱮ ᱱᱟᱦᱟᱜ ᱡᱟᱦᱟᱸ ᱠᱚ ᱢᱮᱛᱟᱜᱟᱜ ᱠᱟᱱᱟ 6 ᱛᱟᱹᱨᱤᱠᱷ, 6 ᱛᱟᱹᱨᱤᱠᱷ ᱦᱤᱞᱳᱜ ᱫᱚ ᱪᱚᱲᱦᱚᱭᱯᱟᱹᱲᱤ ᱯᱚᱧᱪᱟᱭᱮᱛ, ᱚᱱᱟ ᱯᱚᱨᱮ ᱥᱚᱨᱜᱚᱲᱟ ᱯᱚᱧᱪᱟᱭᱮᱛ ᱵᱟᱨᱥᱤᱧ, ᱚᱱᱟ ᱯᱚᱨᱮ ᱱᱟᱦᱟᱜ ᱡᱟᱦᱟᱸ ᱜᱮ ᱛᱟᱹᱨᱤᱠᱷ ᱵᱟᱭ ᱴᱷᱟᱹᱣᱠᱟᱹ ᱠᱟᱱᱟ, ᱠᱷᱚᱱᱛᱚ ᱯᱚᱧᱪᱟᱭᱮᱛ ᱟᱨ ᱞᱩᱥᱟᱹᱰᱤ ᱯᱚᱧᱪᱟᱭᱮᱛ ᱟᱨ ᱨᱟᱭᱦᱟᱹᱨᱩ ᱯᱚᱧᱪᱟᱭᱮᱛ, ᱱᱚᱣᱟ ᱱᱟᱦᱟᱜ ᱪᱟᱸᱜᱟᱭ ᱴᱷᱟᱹᱣᱠᱟᱹᱭᱟ᱾ ᱟᱨ ᱥᱟᱱᱟᱢ ᱠᱚ ᱱᱚᱣᱟ ᱱᱚᱝᱠᱟᱱᱟᱜ ᱢᱤᱫᱩᱱ ᱨᱮ ᱢᱟᱹᱡᱷᱤ ᱠᱚ, ᱱᱟᱭᱠᱮ ᱠᱚᱵᱚ ᱥᱩᱨᱩᱜᱼᱟ ᱢᱮᱱᱛᱮ ᱟᱞᱮ ᱪᱟᱸᱜᱟ ᱯᱟᱥᱴᱟ ᱥᱮᱱ ᱠᱷᱚᱱᱟᱜ ᱱᱮᱦᱚᱨ ᱛᱟᱦᱮᱱ ᱠᱟᱱᱟ᱾ ᱡᱚᱦᱟᱨ ᱜᱮ᱾ ᱟᱹᱞᱤᱧᱟᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱨᱟᱭᱨᱚᱝᱯᱩᱨ ᱟᱥᱮᱠᱟ ᱨᱤᱱ ᱥᱟᱶᱛᱟ ᱢᱟᱲᱟ ᱪᱟᱭᱨᱮᱛ ᱠᱟᱱᱟᱞᱤᱧ᱾ ᱟᱪᱪᱷᱟ ᱜᱚᱢᱠᱮ, ᱛᱮᱦᱮᱧ ᱱᱟᱦᱟᱜ ᱡᱟᱦᱟᱸ ᱵᱤᱡᱮᱛᱟᱲᱟ ᱟᱥᱮᱠᱟ ᱪᱟᱸᱜᱟ ᱨᱮ ᱢᱟᱹᱡᱷᱤ ᱱᱟᱭᱠᱮ ᱠᱚᱣᱟᱜ ᱵᱤᱡᱮᱛᱟᱲᱟ ᱴᱚᱴᱷᱟ ᱨᱤᱱ ᱠᱚ ᱡᱟᱨᱣᱟ ᱞᱮᱱᱟ, ᱟᱹᱫᱤᱵᱟᱹᱥᱤ ᱱᱟᱣᱟ ᱥᱮᱨᱢᱟ ᱢᱟᱜᱽ ᱢᱩᱞᱩᱜ ᱤᱫᱤ ᱠᱟᱛᱮᱫ ᱟᱨ ᱵᱟᱝᱢᱟ ᱡᱚᱥ ᱚᱞᱪᱤᱠᱤ ᱤᱫᱤ ᱠᱟᱛᱮᱫ, ᱟᱹᱵᱤᱱ ᱱᱚᱣᱟ ᱤᱫᱤ ᱠᱟᱛᱮᱫ ᱪᱮᱫ ᱵᱤᱱ ᱨᱚᱲᱮᱫᱼᱟ? ᱫᱤᱥᱚᱢ ᱦᱚᱲ ᱪᱮᱫ ᱵᱤᱱ ᱢᱮᱛᱟ ᱠᱚᱣᱟ? ᱵᱤᱡᱮᱛᱟᱲᱟ ᱪᱟᱸᱜᱟ ᱥᱮᱢᱞᱮᱫ ᱦᱮᱡ ᱠᱟᱛᱮ ᱟᱹᱞᱤᱧ ᱱᱚᱣᱟ ᱞᱤᱧ ᱵᱟᱰᱟᱭ ᱠᱮᱜᱼᱟ, ᱢᱩᱲ ᱛᱟᱞᱢᱟ ᱨᱤᱱ ᱥᱟᱶᱛᱟ ᱢᱟᱲᱟ ᱪᱟᱭᱨᱮᱛ, ᱛᱮᱦᱮᱧ ᱢᱟᱹᱡᱷᱤ ᱱᱟᱭᱠᱮ ᱱᱚᱰᱮ ᱠᱚ ᱫᱩᱲᱩᱵ ᱞᱮᱱᱟ᱾ ᱢᱟᱹᱡᱷᱤ ᱱᱟᱭᱠᱮ ᱫᱩᱲᱩᱵ ᱠᱟᱛᱮ ᱱᱚᱣᱟ ᱠᱚ ᱴᱷᱟᱹᱣᱠᱟᱹ ᱠᱮᱜᱼᱟ, 2025 ᱢᱮᱱᱠᱷᱟᱱ ᱫᱚ ᱠᱷᱮᱨᱣᱟᱲ ᱠᱚᱣᱟᱜ, ᱟᱹᱫᱤᱵᱟᱹᱥᱤ ᱠᱚᱣᱟᱜ ᱱᱟᱣᱟ ᱥᱮᱨᱢᱟ ᱠᱚ ᱴᱷᱟᱹᱣᱠᱟᱹ ᱠᱮᱜᱼᱟ ᱡᱟᱱᱩᱣᱟᱨᱤ 30 ᱛᱟᱹᱨᱤᱠᱷ ᱱᱟᱦᱟᱜ ᱡᱟᱦᱟᱸ ᱢᱟᱜᱽ ᱢᱩᱞᱩᱜ ᱢᱤᱫ ᱟᱹᱢᱤ, ᱚᱱᱟ ᱱᱚᱣᱟ ᱠᱚ ᱴᱷᱟᱹᱣᱠᱟᱹ ᱠᱮᱜᱼᱟ᱾ ᱟᱠᱚ ᱚᱠᱟ ᱞᱮᱠᱟ ᱠᱚ ᱢᱟᱱᱟᱣᱟ, ᱚᱠᱟ ᱞᱮᱠᱟ ᱠᱚ ᱫᱩᱲᱩᱵᱼᱟ, ᱡᱚᱢ ᱧᱩᱭᱟᱠᱚ, ᱚᱱᱟ ᱞᱮᱠᱟᱱᱟᱜ ᱠᱚ ᱴᱷᱟᱹᱣᱠᱟᱹ ᱠᱮᱜᱼᱟ᱾ ᱱᱚᱰᱮ ᱠᱚ ᱴᱷᱟᱹᱣᱠᱟᱹ ᱠᱮᱜᱼᱟ ᱢᱟᱜᱽ ᱢᱩᱞᱩᱜ ᱢᱤᱫ ᱟᱹᱢᱤ ᱦᱤᱞᱳᱜ ᱡᱟᱦᱟᱱᱟᱜ ᱱᱟᱣᱟ ᱥᱮᱨᱢᱟ, ᱚᱱᱟ ᱫᱚ ᱱᱚᱝᱠᱟ ᱠᱚ ᱴᱷᱟᱹᱣᱠᱟᱹ ᱠᱮᱜᱼᱟ, ᱟᱹᱛᱩ ᱟᱹᱛᱩ ᱢᱟᱹᱡᱷᱤ ᱟᱨ ᱱᱟᱭᱠᱮ ᱠᱚ ᱟᱱᱛᱮ ᱟᱹᱛᱩ ᱟᱹᱛᱩ ᱢᱤᱫ ᱥᱮᱨᱦᱟ ᱪᱟᱣᱞᱮ ᱟᱨ 10 ᱴᱟᱠᱟ ᱯᱩᱭᱥᱟᱹ ᱮᱢ ᱠᱟᱛᱮ ᱚᱱᱟ ᱱᱟᱣᱟ ᱥᱮᱨᱢᱟ ᱵᱤᱨ ᱥᱳᱲᱮ ᱞᱮᱠᱟ ᱠᱚ ᱢᱟᱱᱟᱣ ᱵᱟᱛᱟᱣᱟ ᱢᱮᱱᱛᱮ ᱠᱚ ᱢᱮᱱ ᱠᱮᱜᱼᱟ᱾ ᱟᱨ ᱫᱤᱥᱚᱢ ᱦᱚᱲ ᱴᱷᱮᱱ ᱱᱚᱣᱟ ᱡᱚᱛᱚ ᱦᱚᱲ ᱠᱚ ᱵᱟᱲᱟᱭ ᱦᱚᱪᱚ ᱠᱚᱣᱟ ᱢᱮᱱᱛᱮ ᱱᱚᱣᱟ ᱟᱠᱚ ᱠᱚ ᱫᱚᱦᱚ ᱠᱮᱜᱼᱟ ᱛᱟᱠᱚ᱾ ᱜᱚᱢᱠᱮ, ᱱᱚᱣᱟ ᱵᱤᱱ ᱞᱟᱹᱭ ᱧᱚᱜᱟ, ᱢᱟᱜᱽ ᱢᱩᱞᱩᱜ ᱫᱚ ᱪᱮᱫ ᱠᱟᱱᱟ ᱟᱨ ᱡᱚᱥ ᱚᱞᱪᱤᱠᱤ ᱫᱚ ᱪᱮᱫ ᱠᱟᱱᱟ? ᱱᱚᱣᱟ ᱤᱫᱤ ᱠᱟᱛᱮ ᱫᱤᱥᱚᱢ ᱦᱚᱲ ᱵᱤᱱ ᱞᱟᱹᱭ ᱧᱚᱜ ᱟᱠᱚᱣᱟ᱾ ᱢᱟᱜᱽ ᱢᱩᱞᱩᱜ ᱫᱚ ᱟᱹᱫᱤᱵᱟᱹᱥᱤ ᱠᱚᱣᱟᱜ, ᱠᱷᱮᱨᱣᱟᱲ ᱠᱚᱣᱟᱜ ᱱᱟᱣᱟ ᱥᱮᱨᱢᱟ ᱠᱟᱱᱟ᱾ ᱟᱨ ᱡᱟᱱᱩᱣᱟᱨᱤ 1 ᱫᱚ ᱤᱝᱨᱮᱡᱽ ᱠᱚᱣᱟᱜ ᱱᱟᱣᱟ ᱥᱮᱨᱢᱟ ᱠᱟᱱ ᱛᱟᱠᱚᱣᱟ᱾ ᱚᱱᱟᱛᱮ ᱡᱟᱱᱩᱣᱟᱨᱤ 1 ᱱᱟᱣᱟ ᱥᱮᱨᱢᱟ ᱢᱟᱱᱟᱣ ᱫᱚ ᱢᱟᱱᱟ ᱜᱮᱭᱟ, ᱟᱞᱚᱯᱮ ᱢᱟᱱᱟᱣ ᱛᱟᱵᱚᱱᱟ᱾ ᱟᱵᱚᱣᱟᱜ ᱠᱷᱮᱨᱣᱟᱲ ᱠᱚᱣᱟᱜ, ᱟᱹᱫᱤᱵᱟᱹᱥᱤ ᱠᱚᱣᱟᱜ ᱱᱟᱣᱟ ᱥᱮᱨᱢᱟ ᱫᱚ ᱢᱟᱜᱽ ᱢᱩᱞᱩᱜ ᱢᱤᱫ ᱟᱹᱢᱤ 30 ᱛᱟᱹᱨᱤᱠᱷ ᱯᱟᱲᱟᱜ ᱠᱟᱱᱟ᱾ ᱤᱱᱟᱹ ᱦᱤᱞᱳᱜ ᱱᱟᱣᱟ ᱥᱮᱨᱢᱟ ᱞᱮᱠᱟᱛᱮ ᱢᱟᱱᱟᱣ ᱵᱟᱛᱟᱣ ᱢᱟ᱾ ᱟᱨ ᱱᱚᱣᱟ ᱞᱤᱧ ᱢᱮᱱᱟ, ᱢᱤᱥᱚᱱ ᱚᱞᱪᱤᱠᱤ, ᱡᱚᱥ ᱚᱞᱪᱤᱠᱤ ᱨᱮᱱᱟᱜ ᱡᱟᱦᱟᱸ ᱢᱮᱱᱚᱜᱚᱜ ᱠᱟᱱᱟ, ᱜᱩᱨᱩ ᱜᱚᱢᱠᱮ ᱛᱤᱠᱤᱱᱟᱜ ᱡᱟᱦᱟᱱᱟᱜ 1925 ᱨᱮ ᱪᱤᱠᱤ ᱠᱤᱱ ᱚᱰᱚᱠ ᱞᱮᱫ ᱛᱟᱦᱮᱱ ᱠᱟᱱᱟ, ᱚᱱᱟ ᱪᱤᱠᱤ ᱫᱚ ᱛᱮᱦᱮᱧ 2025 ᱨᱮ 100 ᱥᱮᱨᱢᱟ ᱯᱩᱨᱟᱹᱜ ᱠᱟᱱᱟ᱾ 100 ᱥᱮᱨᱢᱟ ᱯᱩᱨᱟᱹᱜ ᱛᱮ ᱜᱩᱨᱩ ᱜᱚᱢᱠᱮ ᱛᱤᱠᱤᱱᱟᱜ ᱠᱩᱠᱢᱩ ᱡᱟᱦᱟᱸ ᱞᱮᱠᱟ ᱠᱤᱱ ᱫᱚᱦᱚ ᱞᱮᱫ ᱛᱟᱦᱮᱱ ᱠᱟᱱᱟ, ᱚᱱᱟ 100 ᱥᱮᱨᱢᱟ ᱢᱟᱱᱟᱣ ᱵᱟᱛᱟᱣ ᱨᱮ ᱚᱱᱟ ᱠᱚ ᱞᱟᱹᱭ ᱥᱚᱫᱚᱨᱟ, ᱵᱟᱲᱟᱭ ᱦᱚᱪᱚ ᱠᱚᱣᱟ ᱠᱚ ᱫᱤᱥᱚᱢ ᱦᱚᱲ ᱴᱷᱮᱱ ᱡᱮ ᱜᱩᱨᱩ ᱜᱚᱢᱠᱮ ᱛᱤᱠᱤᱱᱟᱜ ᱠᱩᱠᱢᱩ ᱩᱭᱦᱟᱹᱨ ᱛᱟᱹᱠᱤᱱ ᱛᱤᱱᱟᱹᱜ ᱜᱮᱞᱮ ᱵᱤᱞᱤ ᱟᱠᱟᱱᱟ᱾ ᱟᱫᱚ ᱚᱱᱟ ᱜᱮᱞᱤᱧ ᱢᱮᱱᱟ, ᱡᱮᱢᱚᱱ ᱡᱚᱛᱚ ᱠᱷᱮᱨᱣᱟᱲ ᱠᱚ, ᱟᱹᱫᱤᱵᱟᱹᱥᱤ ᱠᱚ ᱡᱮᱢᱚᱱ ᱜᱩᱨᱩ ᱜᱚᱢᱠᱮ ᱛᱤᱠᱤᱱᱟᱜ ᱩᱭᱦᱟᱹᱨ ᱛᱟᱹᱠᱤᱱ ᱜᱮᱞᱮ ᱵᱤᱞᱤ ᱠᱚᱜ ᱢᱟ ᱵᱟᱲᱮ ᱟᱨ ᱜᱮᱞᱮ ᱵᱤᱞᱤ ᱦᱚᱪᱚᱭ ᱢᱟ ᱵᱟᱲᱮ᱾ ᱟᱹᱞᱤᱧ ᱫᱚ ᱱᱚᱣᱟ ᱞᱤᱧ ᱱᱮᱦᱚᱨᱟ ᱡᱮ ᱡᱚᱛᱚ ᱦᱚᱲ ᱵᱚᱱ ᱪᱮᱫ ᱠᱟᱜ ᱢᱮᱱᱛᱮ ᱤᱱᱟᱹ ᱦᱤᱞᱳᱜ ᱫᱚᱵᱚᱱ ᱥᱚᱫᱚᱨᱟ᱾ ᱡᱟᱦᱟᱸ ᱜᱮ ᱟᱵᱚ ᱧᱮᱞᱮᱜᱼᱟ ᱡᱮ ᱥᱳᱥᱟᱞ ᱢᱤᱰᱤᱭᱟ ᱨᱮ ᱡᱮ ᱵᱟᱝᱟ ᱱᱚᱣᱟ ᱟᱵᱚ ᱵᱤᱡᱮᱛᱟᱲᱟ ᱪᱟᱸᱜᱟ ᱯᱟᱥᱴᱟ ᱥᱮᱱ ᱠᱷᱚᱱᱟᱜ ᱡᱟᱦᱟᱱᱟᱜ ᱟᱠᱚ 144ᱴᱤ ᱟᱹᱛᱩ ᱢᱮᱱᱟᱜᱼᱟ, ᱚᱱᱟ ᱟᱹᱛᱩ ᱨᱮᱱ ᱡᱚᱛᱚ ᱢᱟᱹᱡᱷᱤ ᱠᱚ, ᱱᱟᱭᱠᱮ ᱠᱚ ᱵᱤᱡᱮᱛᱟᱲᱟ ᱪᱟᱸᱜᱟ ᱯᱟᱥᱴᱟ ᱥᱮᱱ ᱠᱷᱚᱱᱟᱜ ᱠᱚ ᱢᱟᱹᱱ ᱠᱚᱣᱟ᱾ ᱡᱚᱛᱚ ᱢᱟᱹᱡᱷᱤ ᱱᱟᱭᱠᱮ ᱫᱟᱹᱲᱦᱤ ᱠᱚ ᱮᱢᱟ ᱠᱚᱣᱟ᱾ ᱚᱱᱟ ᱥᱟᱶᱛᱮ ᱱᱟᱦᱟᱜ ᱚᱸᱰᱮ ᱡᱟᱦᱟᱸ ᱛᱤᱱᱟᱹᱝ ᱜᱮᱠᱚ ᱡᱚᱢᱟ, ᱡᱟᱦᱟᱸ ᱛᱤᱱᱟᱹᱝ ᱜᱮ ᱡᱚᱢ ᱧᱩ, ᱚᱸᱰᱮ ᱮᱱᱮᱡ ᱥᱮᱨᱮᱧ ᱦᱚᱸ ᱦᱩᱭᱩᱜᱼᱟ᱾ ᱟᱨ ᱡᱟᱦᱟᱸ ᱛᱤᱱᱟᱹᱝ ᱜᱮ ᱵᱤᱡᱮᱛᱟᱲᱟ ᱪᱟᱸᱜᱟ ᱵᱷᱤᱛᱨᱤ ᱨᱮᱱ ᱡᱟᱦᱟᱸ ᱛᱤᱱᱟᱹᱜ ᱜᱮ ᱵᱮᱥ ᱚᱞᱪᱤᱠᱤ ᱛᱮ ᱵᱮᱥ ᱠᱚ ᱚᱞ ᱟᱠᱟᱫᱼᱟ, ᱡᱟᱦᱟᱸᱭ ᱢᱟᱹᱡᱷᱤ ᱨᱤᱱ ᱡᱟᱹᱥᱛᱤ ᱚᱞᱪᱤᱠᱤ ᱛᱮ ᱚᱞ ᱦᱚᱪᱚ ᱟᱠᱟᱫ ᱠᱚᱣᱟᱭ, ᱚᱱᱠᱟ ᱢᱟᱹᱱ ᱥᱟᱨᱦᱟᱣ ᱠᱚ ᱮᱢᱚᱜᱼᱟ᱾ ᱟᱹᱰᱤᱜᱟᱱ ᱢᱟᱹᱡᱷᱤ ᱠᱚ, ᱱᱟᱭᱠᱮ ᱠᱚ ᱢᱟᱹᱱ ᱥᱟᱨᱦᱟᱣ ᱠᱚ ᱮᱢᱚᱜᱼᱟ, ᱱᱚᱝᱠᱟᱱᱟᱜ ᱢᱤᱫᱩᱱ ᱨᱮ ᱴᱷᱟᱹᱣᱠᱟᱹ ᱟᱠᱟᱫᱼᱟ ᱠᱚ᱾ ᱟᱨ ᱚᱱᱟ ᱥᱟᱶᱛᱮ ᱱᱟᱦᱟᱜ ᱡᱟᱦᱟᱸ ᱜᱮ ᱱᱮᱦᱚᱨ ᱦᱩᱭᱩᱜ ᱠᱟᱱᱟ ᱡᱮ ᱵᱟᱝᱟ ᱯᱨᱚᱛᱮᱠ ᱡᱟᱦᱟᱸ ᱜᱮ ᱪᱟᱸᱜᱟ ᱟᱥᱮᱠᱟ ᱢᱮᱱᱟᱜᱼᱟ, ᱡᱚᱛᱚ ᱪᱟᱸᱜᱟ ᱟᱥᱮᱠᱟ ᱨᱮᱜᱮ ᱱᱚᱝᱠᱟ ᱢᱟᱜᱽ ᱢᱩᱞᱩᱜ ᱟᱨ ᱵᱟᱝᱠᱷᱟᱱ ᱡᱚᱥ ᱚᱞᱪᱤᱠᱤ ᱢᱟᱱᱟᱣ ᱢᱟ᱾ ᱱᱚᱣᱟ ᱜᱮ ᱢᱮᱱ ᱠᱟᱛᱮ ᱜᱮ ᱛᱮᱦᱮᱧ ᱫᱚ ᱱᱤᱱᱟᱹᱜ᱾ ᱢᱟ ᱛᱚᱵᱮ ᱠᱷᱟᱱ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱᱟᱜ ᱡᱚᱦᱟᱨ᱾